ᱡᱚᱠᱷᱚᱱ ᱮᱠᱞᱟ ᱛᱟᱦᱮᱱᱤᱧ ᱠᱩᱥᱤᱭᱟᱜ ᱛᱟᱦᱮᱱᱟ, ᱩᱱ ᱤᱧᱟᱹᱜ ᱡᱤᱵᱚᱱ ᱨᱮ ᱟᱢᱮᱢ ᱦᱮᱡ ᱮᱱᱟ᱾ ᱟᱨ ᱡᱚᱠᱷᱚᱱ ᱟᱢᱤᱧ ᱠᱩᱥᱤᱭᱟᱫ ᱢᱮᱭᱟ, ᱛᱚᱠᱷᱚᱱ ᱟᱨᱦᱚᱸ ᱤᱧᱮᱢ ᱮᱠᱞᱟ ᱠᱤᱫᱤᱧᱟ᱾ ᱮᱠᱞᱟᱢ ᱛᱟᱦᱮᱸ ᱨᱮᱱ ᱨᱮ ᱛᱤᱱᱟᱹᱜ ᱢᱟᱡᱟ, ᱛᱤᱱᱟᱹᱜ ᱨᱳᱢᱟᱱᱴᱤᱠ ᱟᱨ ᱛᱤᱱᱟᱹᱜ ᱠᱷᱩᱥᱤ ᱨᱟᱹᱥᱠᱟᱹᱢ ᱛᱟᱦᱮᱱ ᱠᱟᱱ ᱛᱟᱦᱮᱸᱜᱼᱟ᱾ ᱟᱨ ᱦᱮᱸ ᱜᱟᱛᱮ ᱠᱚ, ᱟᱢ ᱡᱟᱦᱟᱸᱭ ᱧᱟᱢ ᱠᱟᱛᱮ ᱩᱱᱤ ᱥᱟᱶ ᱦᱚᱸ ᱠᱷᱩᱥᱤ ᱨᱟᱹᱥᱠᱟᱹ ᱜᱮᱢ ᱛᱟᱦᱮᱱ ᱠᱟᱱ ᱛᱟᱦᱮᱸᱜᱼᱟ, ᱞᱮᱠᱤᱱ ᱠᱷᱩᱥᱤ ᱨᱟᱹᱥᱠᱟᱹ ᱛᱟᱦᱮᱸ ᱛᱟᱦᱮᱸ ᱛᱮ ᱠᱩᱪᱷᱤ ᱫᱤᱱ ᱵᱟᱫ, ᱠᱩᱪᱷᱤ ᱫᱤᱱ ᱫᱩᱞᱟᱹᱲ ᱫᱩᱞᱟᱹᱲ ᱫᱩᱯᱞᱟᱹᱲ ᱫᱩᱯᱞᱟᱹᱲ ᱛᱮ ᱠᱟᱹᱦᱤ ᱱᱟ ᱠᱟᱹᱦᱤ ᱮᱴᱠᱮᱴᱚᱬᱮ ᱦᱩᱭ ᱠᱟᱛᱮ ᱩᱱᱤ ᱟᱢ ᱠᱷᱚᱱ ᱦᱚᱸ ᱥᱚᱨᱚᱥ, ᱟᱢ ᱠᱷᱚᱱ ᱦᱚᱸ ᱢᱚᱡᱽ, ᱟᱢ ᱠᱷᱚᱱ ᱦᱚᱸ ᱟᱢᱤᱨ, ᱟᱢ ᱠᱷᱚᱱ ᱦᱚᱸ ᱪᱚᱨᱚᱠ ᱪᱤᱠᱟᱹᱲ ᱠᱚᱲᱟᱭ ᱧᱟᱢ ᱠᱮᱫᱟ, ᱡᱟᱦᱟᱸ ᱫᱚ ᱟᱢ ᱫᱩᱞᱟᱹᱲ ᱨᱮ ᱫᱷᱳᱠᱟ ᱮᱢ ᱠᱟᱛᱮ ᱩᱱᱤ ᱵᱟᱹᱜᱤ ᱠᱟᱛᱮ ᱮᱴᱟᱜ ᱦᱚᱲ ᱥᱟᱶᱛᱮ ᱫᱩᱞᱟᱹᱲ ᱮ ᱮᱦᱚᱵ ᱠᱮᱫᱟ᱾ ᱛᱚ ᱜᱟᱛᱮ ᱠᱚ, ᱟᱹᱰᱤ ᱛᱮ ᱟᱹᱰᱤ ᱫᱚᱨᱫᱽᱱᱟᱠ, ᱟᱹᱰᱤ ᱨᱳᱢᱟᱱᱴᱤᱠ ᱟᱨ ᱢᱳᱴᱤᱵᱷᱮᱥᱚᱱᱟᱞ ᱵᱷᱤᱰᱤᱭᱳᱧ ᱟᱹᱜᱩ ᱠᱟᱫᱟ, ᱡᱟᱦᱟᱸ ᱫᱚ ᱜᱟᱛᱮ ᱠᱚ ᱟᱯᱮ ᱰᱟᱺᱜᱩᱣᱟᱹ ᱨᱮ ᱛᱤᱱᱟᱹᱜ ᱢᱚᱡᱟ ᱯᱮ ᱛᱟᱦᱮᱸ ᱞᱮᱱᱟ ᱵᱤᱱᱟᱹ GF ᱥᱟᱶ ᱟᱨ ᱜᱟᱨᱞᱯᱷᱨᱮᱱᱰ ᱥᱟᱶ ᱢᱚᱡᱟ ᱨᱳᱢᱟᱱᱴᱤᱠ ᱛᱟᱦᱮᱸ ᱠᱟᱛᱮ ᱵᱤᱪ ᱨᱮ ᱫᱷᱳᱠᱟ ᱮᱢ ᱠᱟᱛᱮ ᱡᱟᱦᱟᱸᱭ ᱯᱮ ᱨᱟᱜ ᱵᱟᱲᱟᱭᱮᱫᱟ, ᱦᱟᱢᱟᱨ ᱵᱟᱲᱟᱭᱮᱫᱟ ᱯᱮ, ᱛᱚ ᱯᱞᱤᱡ ᱚᱱᱠᱟᱱ ᱠᱚᱲᱟ ᱠᱚ ᱞᱟᱹᱜᱤᱫ ᱟᱹᱰᱤ ᱨᱳᱢᱟᱱᱴᱤᱠ ᱟᱹᱰᱤ ᱥᱮᱨᱮᱧ ᱜᱮ, ᱚᱱᱟ ᱞᱟᱹᱜᱤᱫ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱜ ᱯᱮ ᱟᱹᱠᱷᱤᱨ ᱱᱤᱭᱟᱹ ᱵᱷᱤᱰᱤᱭᱳ ᱠᱮ ᱟᱱᱫᱟᱨ ᱛᱤᱱᱟᱹᱜ ᱨᱳᱢᱟᱱᱴᱤᱠ ᱛᱤᱱᱟᱹᱜ ᱵᱟᱲᱤᱭᱟ ᱥᱮᱨᱮᱧ ᱦᱩᱭᱩᱜ ᱵᱟᱞᱟ ᱢᱮᱱᱟᱜᱼᱟ᱾ ᱳᱠᱮ, ᱛᱚ ᱱᱤᱭᱟᱹ ᱥᱮᱨᱮᱧ ᱨᱮᱱᱟᱜ ᱧᱩᱛᱩᱢ ᱠᱚ ᱫᱚᱦᱚ ᱠᱟᱜ ᱛᱟᱢᱟ ᱠᱟᱛᱷᱟ ᱦᱩᱭ ᱞᱮᱱᱟ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱟᱫᱟ, ᱡᱟᱦᱟᱸ ᱫᱚ ᱡᱟᱦᱟᱸᱭ ᱥᱟᱶ ᱥᱟᱛ ᱡᱚᱱᱚᱢ ᱡᱚᱱᱚᱢ ᱞᱟᱹᱜᱤᱫ ᱵᱟᱯᱞᱟ ᱨᱮᱜᱮ ᱠᱟᱛᱷᱟ ᱯᱮ ᱮᱢᱟ ᱠᱚ ᱠᱟᱱᱟ, ᱠᱤᱨᱭᱟᱹ ᱠᱟᱛᱷᱟ ᱠᱚ᱾ ᱳᱠᱮ, ᱛᱚ ᱜᱟᱛᱮ ᱠᱚ, ᱚᱱᱠᱟᱱ ᱥᱮᱨᱮᱧ ᱠᱟᱱᱟ, ᱟᱹᱰᱤ ᱨᱳᱢᱟᱱᱴᱤᱠ ᱵᱟᱲᱤᱭᱟ ᱥᱮᱨᱮᱧ ᱜᱮᱭᱟ᱾ ᱛᱚ ᱫᱮᱞᱟ ᱥᱮ ᱛᱷᱚᱲᱟ ᱥᱟ ᱵᱷᱤᱰᱤᱭᱳ ᱟᱨ ᱥᱮᱨᱮᱧ ᱵᱚᱱ ᱧᱮᱞ ᱠᱟᱜ, ᱤᱥᱠᱮ ᱵᱟᱫ ᱵᱚᱱ ᱜᱟᱞᱢᱟᱨᱟᱜᱼᱟ ᱠᱤ ᱱᱤᱭᱟᱹ ᱠᱚ ᱵᱷᱤᱰᱤᱭᱳ ᱨᱮ ᱪᱮᱫ ᱞᱮᱠᱟ ᱚᱠᱚᱭ ᱠᱚ ᱠᱟᱹᱢᱤ ᱠᱟᱫᱟ᱾ ᱳᱠᱮ᱾ ᱦᱩᱭ ᱞᱮᱱᱟ, ᱟᱢᱮᱢ ᱫᱩᱞᱟᱹᱲ ᱞᱤᱫᱤᱧᱟ, ᱥᱟᱹᱨᱤ ᱫᱩᱞᱟᱹᱲ ᱢᱮᱱᱛᱮ ᱟᱢᱮᱢ ᱮᱲᱮ ᱠᱤᱫᱤᱧᱟ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱠᱚᱢᱯᱳᱡᱽ ᱠᱟᱫ ᱩᱱᱤ ᱠᱟᱱᱟ ᱠᱚᱞᱯᱚᱱᱟ ᱢᱟᱨᱟᱱᱰᱤ ᱟᱨ ᱢᱤᱭᱩᱡᱤᱠ ᱨᱮᱠᱚᱨᱰᱤᱝ ᱦᱩᱭ ᱠᱟᱱᱟ ᱚᱱᱟ ᱫᱚ ᱠᱟᱱᱟ HR studio 3 ᱥᱤᱨᱤᱢᱟᱯᱩᱨᱟ ᱠᱷᱚᱱ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱢᱤᱠᱥᱤᱝ ᱠᱟᱫ ᱩᱱᱤ ᱠᱟᱱᱟ ᱥᱩᱵᱷᱟᱥ ᱦᱟᱸᱥᱫᱟ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱱᱤᱭᱟᱹ ᱵᱷᱤᱰᱤᱭᱳ ᱨᱮ ᱯᱷᱩᱞ ᱵᱷᱤᱰᱤᱭᱳ ᱯᱮ ᱧᱮᱞ ᱧᱟᱢᱟ ᱚᱱᱟ ᱠᱟᱱᱟ ᱥᱟᱨᱜᱟᱢᱟ ᱢᱤᱭᱩᱡᱤᱠ ᱥᱟᱱᱛᱷᱟᱞ᱾ ᱳᱠᱮ, ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱠᱚ ᱠᱟᱹᱢᱤ ᱠᱟᱫᱟ ᱩᱱᱠᱩ ᱫᱚ ᱠᱟᱱᱟ ᱠᱚ ᱫᱮᱵ, ᱥᱩᱡᱟᱛᱟ ᱦᱮᱢᱵᱨᱚᱢ ᱟᱨ ᱠᱳᱨᱤᱭᱳᱜᱨᱟᱯᱷᱟᱨ ᱱᱤᱭᱟᱹ ᱵᱷᱤᱰᱤᱭᱳ ᱨᱮ ᱡᱚ ᱵᱷᱤ ᱥᱴᱳᱨᱤ ᱠᱮ ᱥᱟᱛᱷ ᱰᱟᱱᱥ ᱞᱮ ᱪᱮᱫ ᱠᱚ ᱱᱤᱝᱠᱟᱹ ᱥᱮ ᱚᱱᱠᱟ ᱩᱱᱤ ᱠᱟᱱ ᱛᱟᱵᱚᱱᱟ ᱠᱷᱮᱞᱟ ᱢᱩᱨᱢᱩ ᱫᱮᱵ᱾ ᱳᱠᱮ, ᱥᱳ ᱮᱰᱤᱴ ᱠᱟᱫ ᱛᱟᱵᱚᱱᱟᱭ ᱵᱤᱠᱮ ᱟᱨ ᱰᱤᱯᱚ ᱠᱟᱫ ᱛᱟᱵᱚᱱᱟᱭ ᱵᱤᱠᱮ ᱫᱟ ᱜᱮ ᱟᱨ ᱯᱨᱚᱡᱮᱠᱴ ᱢᱮᱱᱮᱡᱟᱨ ᱠᱟᱱ ᱛᱟᱵᱚᱱᱟ ᱩᱱᱤ ᱠᱟᱱ ᱛᱟᱵᱚᱱᱟᱭ ᱫᱮᱵ ᱠᱩᱢᱟᱨ᱾ ᱳᱠᱮ, ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱚ ᱯᱚᱭᱥᱟ ᱠᱷᱚᱨᱪᱟ ᱵᱟᱞᱟ ᱠᱷᱚᱨᱪᱟ ᱪᱩᱠᱟᱹᱣ ᱠᱚ ᱩᱱᱤ ᱠᱟᱱ ᱛᱟᱵᱚᱱᱟᱭ MK entertainment ᱟᱨ ᱱᱤᱭᱟᱹ ᱵᱷᱤᱰᱤᱭᱳ ᱨᱮ ᱡᱚ ᱵᱷᱤ ᱥᱟᱯᱳᱨᱴᱟᱨ ᱢᱮᱱᱟᱜ ᱠᱚᱣᱟ ᱩᱱᱠᱩ ᱫᱚ ᱠᱟᱱᱟ ᱠᱚ ᱥᱩᱥᱱᱟᱛ ᱢᱟᱨᱟᱱᱰᱤ᱾ ᱳᱠᱮ, ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱯᱳᱥᱴᱟᱨ ᱥᱟᱡᱟᱣ ᱥᱟᱯᱲᱟᱣ ᱠᱚ ᱩᱱᱠᱩ ᱫᱚ ᱠᱟᱱᱟ BK film studio ᱠᱷᱚᱱ ᱢᱟᱞᱫᱟ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱢᱚᱡᱽ ᱞᱟᱭᱤᱠ ᱯᱮ, ᱰᱤᱥᱞᱟᱭᱤᱠ ᱯᱮ, ᱦᱤᱡᱩᱜ ᱵᱮᱞᱟ ᱵᱷᱤᱰᱤᱭᱳ ᱥᱟᱵᱥᱠᱨᱟᱭᱤᱵ ᱯᱮ, ᱟᱪᱪᱷᱟ ᱥᱟᱢᱱᱟ ᱱᱤᱭᱟᱹ ᱯᱷᱩᱞ ᱵᱷᱤᱰᱤᱭᱳ ᱚᱱᱟ ᱪᱮᱱᱮᱞ ᱨᱮ ᱧᱟᱢᱚᱜ ᱜᱮ᱾ Thank you so much.